ᱥᱟᱱᱟᱢ ᱠᱚᱜᱮ ᱡᱚᱦᱟᱨ, ᱜᱩᱰ ᱤᱵᱷᱤᱱᱤᱝ, ᱟᱨ ᱟᱯᱮ ᱡᱚᱛᱚ ᱠᱚᱛᱮ ᱤᱧᱟᱹᱜ ᱤᱵᱷᱤᱱᱤᱝ ᱵᱞᱚᱜ ᱨᱮ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱵᱮᱥ ᱜᱮ ᱢᱮᱱᱟᱜ ᱯᱮᱭᱟ ᱟᱨ ᱵᱮᱥ ᱜᱮ ᱛᱟᱦᱮᱱ ᱯᱮ, ᱟᱨ ᱟᱞᱮ ᱦᱚᱸ ᱵᱮᱥ ᱜᱮ ᱢᱮᱱᱟᱜ ᱞᱮᱭᱟ᱾ ᱛᱚ ᱟᱞᱮ ᱛᱮᱦᱮᱧ ᱚᱲᱟᱜ ᱞᱮ ᱪᱟᱞᱟᱜ ᱞᱟᱹᱜᱤᱫᱚᱜ, ᱟᱨ ᱱᱚᱰᱮ ᱡᱚᱛᱚᱣᱟᱜ ᱨᱮᱰᱤ ᱠᱟᱛᱮᱧ ᱫᱚᱦᱚ ᱟᱠᱟᱜᱼᱟ᱾ ᱱᱚᱜᱼᱚᱭ ᱛᱚᱨᱟ ᱡᱟᱦᱟᱸ ᱠᱚᱞᱮ ᱦᱚᱨᱚᱜᱟ ᱚᱱᱟ ᱠᱚ ᱡᱚᱛᱚ ᱪᱮᱛᱟᱱ ᱨᱮ ᱢᱮᱱᱟᱜᱼᱟ, ᱟᱨ ᱡᱟᱦᱟᱱᱟᱜ ᱤᱫᱤ ᱚᱱᱟ ᱠᱚᱫᱚ ᱞᱟᱛᱟᱨ ᱨᱤᱧ ᱤᱭᱟᱹ ᱟᱠᱟᱜᱼᱟ, ᱵᱮᱜᱽ ᱨᱮ ᱡᱚᱛᱚ ᱯᱮᱠ ᱛᱷᱤᱨ ᱠᱟᱜᱼᱟᱹᱧ᱾ ᱛᱚ ᱡᱚᱛᱚᱣᱟᱜ ᱨᱮᱰᱤ ᱟᱠᱟᱱᱟ ᱛᱟᱞᱮ᱾ ᱢᱟ ᱢᱮᱦᱫᱤᱧ ᱵᱮᱱᱟᱣᱮ ᱠᱟᱱᱟ, ᱪᱮᱫᱟᱜ ᱥᱮ ᱤᱧ ᱫᱚ ᱦᱚᱞᱟ ᱱᱟᱭᱤᱴ ᱨᱤᱧ ᱵᱮᱱᱟᱣ ᱮᱱᱟ ᱟᱨ ᱦᱚᱯᱚᱱ ᱵᱤᱴᱤ ᱦᱚᱸᱧ ᱵᱮᱱᱟᱣ ᱠᱮᱫᱮᱭᱟ᱾ ᱛᱚ ᱢᱟᱢᱟ ᱫᱚ ᱡᱟᱹᱯᱤᱫ ᱠᱮᱜᱼᱟ ᱟᱸᱜᱟᱛᱮ ᱨᱮ, ᱮᱱᱠᱷᱟᱱ ᱫᱚ ᱵᱟᱹᱧ ᱵᱮᱱᱟᱣ ᱫᱟᱲᱮᱭᱟᱫᱟ᱾ ᱱᱚᱜᱼᱚᱭ ᱛᱚᱨᱟ ᱢᱟᱢᱟ ᱢᱮᱦᱫᱤᱧ ᱵᱮᱱᱟᱣ ᱦᱩᱭ ᱠᱮᱫᱮᱭᱟ᱾ ᱱᱚᱜᱼᱚᱭ ᱛᱚᱨᱟ ᱛᱟᱭ᱾ ᱟᱨ ᱩᱱᱟᱹᱜ ᱪᱮᱦᱨᱟ ᱫᱚ ᱤᱧ ᱫᱚ ᱵᱟᱹᱧ ᱵᱟᱲᱟᱭ ᱜᱮᱭᱟ᱾ ᱟᱨ ᱱᱤᱛᱚᱜ ᱢᱟᱢᱟ ᱢᱮᱦᱫᱤ ᱠᱚᱧ ᱵᱮᱱᱟᱣ ᱦᱩᱭ ᱠᱮᱫᱮᱭᱟ᱾ ᱟᱨ ᱱᱚᱰᱮ ᱵᱤᱴᱤ ᱵᱟ ᱥᱟᱨᱴ ᱠᱟᱹᱴᱤᱡ ᱟᱭᱨᱚᱱ ᱧᱚᱜ ᱠᱟᱜ ᱠᱟᱹᱱᱟᱹᱧ, ᱪᱮᱫᱟᱜ ᱥᱮ ᱟᱡ ᱵᱟᱭ ᱴᱟᱭᱤᱢ ᱞᱮᱱᱟ᱾ ᱛᱚ ᱢᱤᱛᱟᱹᱧ ᱠᱟᱱ ᱛᱟᱦᱮᱱᱟ, "ᱤᱧᱟᱹᱜ ᱥᱟᱨᱴ ᱠᱚ ᱠᱟᱹᱴᱤᱡ ᱟᱭᱨᱚᱱ ᱧᱚᱜ ᱠᱟᱜ ᱢᱮ᱾" ᱛᱚ ᱚᱱᱟᱜᱮ ᱱᱤᱛᱚᱜ ᱚᱸᱰᱮᱧ ᱟᱭᱨᱚᱱᱮᱜᱼᱟ ᱛᱟᱭ᱾ ᱛᱚ ᱪᱚᱞᱚ ᱛᱚᱵᱮ ᱢᱟᱲᱟᱝ ᱥᱮᱱ ᱵᱞᱚᱜ ᱧᱮᱞ ᱯᱮ᱾ ᱥᱟᱨᱴ ᱠᱚ ᱟᱭᱨᱚᱱ ᱦᱩᱭᱱᱟ ᱟᱨ ᱱᱤᱛᱚᱜ ᱤᱧ ᱯᱩᱨᱤᱧ ᱵᱮᱱᱟᱣᱮᱜᱼᱟ᱾ ᱯᱩᱨᱤ ᱠᱚᱞᱮ ᱤᱫᱤ ᱛᱚᱨᱟᱭᱟ, ᱪᱮᱫᱟᱜ ᱥᱮ ᱱᱟᱭᱤᱴ ᱨᱮ ᱛᱟᱞᱮ ᱴᱨᱮᱱ ᱢᱮᱱᱟᱜᱼᱟ᱾ ᱱᱤᱛᱚᱜ ᱟᱞᱮ ᱨᱮᱰᱤᱭᱮᱱᱟᱞᱮ ᱟᱨ ᱪᱟᱞᱟᱜ ᱠᱟᱱᱟᱞᱮ ᱥᱴᱮᱥᱚᱱ᱾ ᱛᱚ ᱜᱟᱹᱰᱤ ᱵᱟᱞᱟ ᱦᱚᱸ ᱦᱮᱡ ᱮᱱᱟᱭ᱾ ᱪᱚᱞᱚ ᱛᱚᱵᱮ ᱪᱟᱞᱟᱣ ᱞᱮᱱ ᱜᱮ᱾ ᱚᱱᱟ ᱤᱭᱟᱹ ᱠᱚ ᱤᱭᱟᱹ ᱠᱟᱜ ᱢᱮ, ᱯᱷᱨᱤᱡᱽ ᱨᱮᱱᱟᱜ ᱤᱭᱟᱹ ᱠᱚ ᱠᱟᱜ ᱢᱮ᱾ ᱛᱚ ᱱᱤᱛᱚᱜ ᱟᱞᱮ ᱥᱴᱮᱥᱚᱱ ᱥᱮᱴᱮᱨ ᱱᱟᱞᱮ ᱟᱨ ᱫᱩᱲᱩᱵ ᱟᱠᱟᱱᱟᱞᱮ᱾ ᱟᱨ ᱴᱨᱮᱱ ᱛᱟᱞᱮ ᱢᱮᱱᱟᱜᱼᱟ ᱱᱟᱭᱤᱴ 11:30 ᱵᱟᱡᱮ ᱨᱮ᱾ ᱛᱚ ᱟᱞᱮ ᱱᱤᱛᱚᱜ ᱚᱱᱟ ᱴᱨᱮᱱ ᱛᱟᱺᱜᱤᱭᱟᱞᱮ ᱛᱤᱨᱮ ᱦᱤᱡᱩᱜ ᱠᱟᱱᱟ᱾ ᱟᱨ ᱵᱤᱴᱤ ᱛᱤᱠᱤᱱ ᱦᱚᱸ ᱡᱟᱹᱯᱤᱫ ᱥᱟᱱᱟᱭᱮᱫ ᱠᱤᱱᱟ, ᱦᱚᱯᱚᱱ ᱵᱤᱴᱤ ᱦᱚᱸ ᱡᱟᱹᱯᱤᱫ ᱥᱟᱱᱟᱭᱮ ᱠᱟᱱᱟ᱾ ᱛᱚ ᱵᱟᱹᱧ ᱫᱩᱲᱩᱵ ᱦᱚᱪᱚ ᱟᱠᱟᱫ ᱠᱤᱱᱟ᱾ ᱛᱚ ᱴᱷᱤᱠ ᱜᱮᱭᱟ ᱛᱚᱵᱮ, ᱟᱞᱮ ᱛᱚ ᱴᱨᱮᱱ ᱣᱮᱴ ᱟᱞᱮ ᱛᱤᱨᱮ ᱦᱤᱡᱩᱜ ᱠᱟᱱᱟ ᱟᱨ ᱟᱞᱮ ᱪᱟᱞᱟᱜ ᱟᱞᱮ᱾ ᱛᱚ ᱪᱚᱞᱚ ᱛᱚᱵᱮ ᱢᱟᱲᱟᱝ ᱥᱮᱱ ᱵᱞᱚᱜ ᱧᱮᱞ ᱯᱮ᱾ ᱟᱨ ᱱᱤᱛᱚᱜ ᱴᱨᱮᱱ ᱦᱚᱸ ᱛᱟᱞᱮ ᱦᱮᱡ ᱮᱱᱟ ᱟᱨ ᱴᱨᱮᱱ ᱨᱮᱦᱚᱸ ᱫᱮᱡ ᱮᱱᱟᱞᱮ᱾ ᱟᱨ ᱧᱤᱫᱟᱹ ᱪᱮᱫ ᱞᱮᱠᱟ ᱯᱩᱨᱟᱹ ᱮᱠᱫᱚᱢ, ᱟᱨ ᱴᱨᱮᱱ ᱨᱮ ᱞᱟᱭᱤᱴ ᱜᱮ ᱵᱟᱹᱪᱩᱜ, ᱡᱚᱛᱚ ᱡᱟᱹᱯᱤᱫ ᱟᱠᱟᱫ᱾ ᱢᱚᱨᱱᱤᱝ, ᱡᱚᱛᱚ ᱜᱮ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱜᱮ ᱢᱮᱱᱟᱜ ᱯᱮᱭᱟ ᱟᱨ ᱵᱮᱥ ᱜᱮ ᱛᱟᱦᱮᱱ ᱯᱮ᱾ ᱟᱨ ᱟᱞᱮ ᱦᱚᱸ ᱵᱮᱥ ᱛᱮᱜᱮ ᱞᱮ ᱥᱮᱴᱮᱨ ᱮᱱᱟ᱾ ᱛᱚ ᱦᱚᱞᱟ ᱟᱞᱮ ᱴᱟᱴᱟ ᱥᱮᱴᱮᱨ ᱮᱱᱟᱞᱮ 1:30 ᱵᱟᱡᱮ ᱞᱮᱠᱟ ᱧᱤᱫᱟᱹ ᱥᱮᱴᱮᱨ ᱮᱱᱟᱞᱮ᱾ ᱟᱨ ᱚᱸᱰᱮ ᱜᱮ ᱡᱟᱹᱯᱤᱫ ᱠᱚ ᱦᱩᱭᱱᱟ ᱥᱴᱮᱥᱚᱱ ᱨᱮᱜᱮ᱾ ᱛᱚ ᱛᱮᱦᱮᱧ ᱫᱚ ᱱᱮᱠᱥᱴ ᱰᱮ ᱠᱟᱱᱟ ᱟᱨ ᱢᱚᱨᱱᱤᱝ ᱴᱨᱮᱱ ᱞᱮ ᱥᱟᱵ ᱟᱠᱟᱫᱼᱟ ᱱᱟᱦᱟᱜ, ᱱᱚᱣᱟ ᱛᱟᱭᱚᱢ ᱛᱮ ᱪᱟᱞᱟᱣ ᱦᱩᱭᱩᱜᱼᱟ ᱱᱟᱦᱟᱜ᱾ ᱛᱚ ᱱᱤᱛᱚᱜ ᱟᱨ ᱵᱤᱴᱤ ᱛᱟᱹᱠᱤᱱ ᱠᱤᱱ ᱡᱚᱢ ᱞᱟᱹᱜᱤᱫᱚᱜ, ᱛᱚ ᱨᱮᱸᱜᱮᱡ ᱠᱮᱫ ᱠᱤᱱᱟ᱾ ᱛᱚ ᱢᱮᱱᱮᱫ ᱠᱤᱱ ᱡᱚᱢᱟᱞᱤᱧ, ᱟᱨ ᱯᱷᱨᱮᱥ ᱵᱟᱲᱟᱭᱮᱱᱟᱠᱤᱱ ᱟᱨ ᱱᱤᱛᱚᱜ ᱠᱤᱱ ᱡᱚᱢᱟᱠᱤᱱ᱾ ᱟᱨ ᱟᱹᱞᱤᱧ ᱫᱚ ᱪᱮᱫ ᱦᱚᱸ ᱵᱟᱹᱞᱤᱧ ᱡᱚᱢ ᱟᱠᱟᱫᱼᱟ ᱚᱱᱠᱟ ᱫᱚ, ᱪᱮᱫᱟᱜ ᱥᱮ ᱜᱚᱴᱟ ᱴᱨᱮᱱ ᱜᱚᱴᱟ ᱧᱤᱫᱟᱹ ᱥᱟᱯᱷᱟᱨ ᱟᱠᱟᱱᱟ, ᱛᱚ ᱮᱱᱠᱷᱟᱱ ᱵᱷᱟᱹᱜᱤ ᱵᱟᱭ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱩᱢ ᱯᱷᱩᱨᱪᱟᱹ ᱠᱟᱛᱮ ᱮᱱᱟᱝ ᱡᱚᱢ ᱦᱩᱭᱩᱜᱼᱟ ᱱᱟᱦᱟᱜ᱾ ᱛᱚ ᱚᱱᱟ ᱠᱷᱟᱹᱛᱤᱨ ᱚᱲᱟᱜ ᱨᱮ ᱩᱛᱟᱹᱨ ᱞᱤᱧ ᱵᱷᱟᱹᱵᱤᱭᱮᱫᱼᱟ ᱡᱚᱢᱟᱞᱤᱧ᱾ ᱛᱚ ᱱᱤᱛᱚᱜ ᱫᱚ ᱪᱮᱫ ᱦᱚᱸ ᱟᱹᱞᱤᱧ ᱫᱚ ᱵᱟᱹᱞᱤᱧ ᱡᱚᱢᱟ᱾ ᱛᱚ ᱵᱤᱴᱤ ᱛᱟᱹᱠᱤᱱ ᱫᱚ ᱨᱮᱸᱜᱮᱡ ᱠᱮᱫ ᱠᱤᱱᱟ, ᱛᱚ ᱱᱤᱛᱚᱜ ᱡᱚᱢᱮᱫᱼᱟ ᱠᱤᱱ ᱱᱚᱣᱟ ᱠᱚ᱾ ᱛᱚ ᱴᱷᱤᱠ ᱜᱮᱭᱟ ᱛᱚᱵᱮ, ᱱᱤᱛᱚᱜ ᱟᱞᱮ ᱪᱟᱞᱟᱜ ᱠᱟᱱᱟᱞᱮ ᱟᱨ ᱵᱮᱥ ᱛᱮᱜᱮ ᱞᱮ ᱪᱟᱞᱟᱜᱼᱟ᱾ ᱪᱚᱞᱚ ᱛᱚᱵᱮ ᱢᱩᱪᱟᱹᱫ ᱫᱷᱟᱹᱵᱤᱡ ᱵᱷᱤᱰᱤᱭᱳ ᱧᱮᱞ ᱤᱫᱤ ᱯᱮ᱾ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱚᱝᱠᱟ ᱜᱮ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱟᱨ ᱵᱮᱥ ᱨᱮ ᱛᱟᱦᱮᱱ ᱯᱮ, ᱠᱩᱥᱤ ᱨᱮ ᱛᱟᱦᱮᱱ ᱯᱮ, ᱟᱨ ᱟᱞᱮ ᱦᱚᱸ ᱵᱮᱥ ᱜᱮ ᱢᱮᱱᱟᱜ ᱞᱮᱭᱟ᱾ ᱛᱚ ᱴᱷᱤᱠ ᱜᱮᱭᱟ ᱛᱚᱵᱮ, ᱟᱞᱮ ᱱᱤᱛᱚᱜ ᱪᱟᱞᱟᱜ ᱠᱟᱱᱟᱞᱮ᱾ ᱥᱟᱱᱟᱢ ᱠᱚᱜᱮ ᱵᱟᱭ, ᱡᱚᱦᱟᱨ᱾